ᱡᱚᱦᱟᱨ ᱜᱮ ᱥᱟᱱᱟᱢ ᱜᱟᱛᱮ ᱠᱚ, ᱡᱚᱛᱚ ᱦᱚᱲ ᱜᱮᱵᱚᱱ ᱵᱟᱲᱟᱭᱟ ᱱᱤᱛᱚᱜ ᱫᱚ ᱪᱮᱫ ᱥᱚᱢᱚᱭ ᱪᱟᱞᱟᱜ ᱠᱟᱱᱟ, ᱯᱷᱟᱹᱜᱩᱱ ᱢᱟᱥ, ᱢᱟᱱᱮ ᱵᱟᱦᱟ ᱥᱚᱨᱦᱟᱭ᱾ ᱛᱚ ᱛᱤᱦᱤᱧ ᱫᱚ ᱟᱞᱮ ᱟᱹᱛᱩ ᱨᱮᱱᱟᱜ ᱵᱟᱦᱟ ᱥᱚᱨᱦᱟᱭ, ᱱᱤᱡᱮᱨᱟᱜ ᱠᱟᱹᱢᱤ ᱢᱟᱹᱞᱤᱠ ᱴᱷᱮᱱ ᱠᱷᱚᱱ ᱪᱷᱩᱴᱤ ᱦᱟᱛ ᱠᱟᱛᱮ ᱟᱹᱛᱩ ᱨᱮᱱᱟᱜ ᱯᱚᱨᱚᱵᱽ ᱯᱩᱨᱩᱞ ᱫᱚ ᱪᱷᱩᱴᱤ ᱦᱟᱛ ᱦᱩᱭᱩᱜ ᱠᱟᱱᱟ᱾ ᱪᱮᱫᱟᱜ ᱥᱮ ᱥᱚᱢᱟᱡᱽ ᱥᱟᱛᱮ ᱵᱟᱢ ᱪᱟᱞᱟᱣ ᱞᱮᱱᱠᱷᱟᱡ, ᱟᱢ ᱵᱟᱢ ᱧᱮᱞ ᱩᱨᱩᱢ ᱞᱮᱠᱷᱟᱡ ᱜᱤᱫᱟᱹᱨ ᱯᱤᱫᱟᱹᱨ ᱠᱚᱫᱚ ᱪᱤᱠᱟᱹᱛᱮᱢ ᱪᱮᱫ ᱟᱠᱚᱣᱟ? ᱛᱚ ᱚᱱᱟ ᱛᱮᱜᱮ ᱥᱚᱢᱟᱡᱽ ᱥᱟᱛᱮ ᱪᱟᱞᱟᱜ ᱦᱩᱭᱩᱜᱼᱟ᱾ ᱟᱨ ᱱᱚᱜᱼᱚᱭ ᱯᱮ ᱧᱮᱞᱮᱫ ᱠᱟᱱᱟ, ᱟᱹᱛᱩ ᱚᱲᱟᱜ ᱠᱚᱦᱚᱸ ᱱᱚᱝᱠᱟ ᱜᱮᱡ ᱜᱩᱨᱤᱡ ᱦᱩᱭ ᱠᱟᱱᱟ, ᱪᱮᱫᱟᱜ ᱥᱮ ᱵᱟᱦᱟ ᱥᱚᱨᱦᱟᱭ ᱠᱟᱱᱟ, ᱚᱲᱟᱜ ᱠᱚ ᱵᱟᱢ ᱜᱮᱡ ᱜᱩᱨᱤᱡ ᱠᱟᱜ ᱠᱷᱟᱡ ᱫᱚ ᱪᱤᱠᱟᱹᱛᱮ ᱢᱚᱡᱽ ᱧᱮᱞᱚᱜᱼᱟ? ᱛᱚ ᱱᱚᱝᱠᱟ ᱜᱮ ᱥᱟᱡᱟᱣ ᱟᱠᱟᱱ ᱛᱟᱵᱚᱱᱟ ᱯᱟᱹᱪᱨᱤ ᱟᱛᱮ, ᱟᱨ ᱠᱚᱲᱟ ᱠᱚᱦᱚᱸ ᱠᱚ ᱥᱟᱡᱟᱣ ᱠᱟᱛᱮ ᱠᱚ ᱦᱩᱭᱩᱜ ᱠᱟᱱᱟ᱾ ᱟᱨ ᱪᱚᱞᱚ ᱵᱚᱱ ᱡᱟᱦᱮᱨ ᱥᱮᱫ ᱜᱮ, ᱪᱮᱫ ᱞᱮᱠᱟ ᱡᱟᱦᱮᱨ ᱠᱚ᱾ ᱟᱨ ᱱᱚᱜᱼᱚᱭ ᱟᱞᱮ ᱟᱹᱛᱩ ᱨᱮᱱ ᱠᱚᱲᱟ ᱠᱚ ᱡᱚᱛᱚ ᱦᱚᱲ ᱠᱚ ᱨᱮᱰᱤ ᱠᱟᱱᱟ, ᱚᱱᱛᱮ ᱨᱮᱠᱚ ᱥᱟᱯᱲᱟᱣ ᱵᱟᱲᱟᱣ ᱠᱟᱱᱟ᱾ ᱟᱨ ᱱᱚᱛᱮ ᱠᱚ ᱫᱩᱲᱩᱵ ᱵᱟᱲᱟᱣ ᱠᱟᱱᱟ, ᱩᱱᱠᱩ ᱯᱮ ᱧᱮᱞᱮᱫ ᱠᱚᱣᱟ᱾ ᱟᱨ ᱱᱟᱭᱠᱮ ᱵᱟᱵᱟ ᱦᱚᱸ ᱦᱟᱹᱱᱤ ᱚᱱᱛᱮ ᱦᱟᱴᱟᱜ ᱱᱤᱭᱮᱭ ᱨᱮᱰᱤᱭᱮᱱᱟ᱾ ᱟᱨ ᱱᱚᱜᱼᱚᱭ ᱵᱟᱦᱟ, ᱥᱟᱨᱡᱚᱢ ᱵᱟᱦᱟ, ᱪᱮᱫ ᱠᱚ ᱥᱟᱯᱲᱟᱣᱟ ᱱᱟᱦᱟᱜ ᱛᱟᱦᱚᱞᱮ ᱚᱱᱛᱮ ᱨᱮ ᱪᱟᱣᱞᱮ ᱵᱚᱥᱛᱟ ᱟᱨ ᱱᱩᱠᱤᱱ ᱵᱚᱸᱜᱟ ᱞᱟᱹᱜᱤᱫ ᱵᱟᱨᱭᱟ ᱯᱮᱭᱟ ᱯᱩᱱᱭᱟ ᱜᱟᱱ ᱥᱤᱢ ᱢᱮᱱᱟᱜ ᱠᱚᱣᱟ᱾ ᱟᱨ ᱪᱚᱞᱚ ᱵᱚᱱ ᱠᱚᱲᱟ ᱠᱚ, ᱫᱮᱞᱟ ᱩᱥᱟᱹᱨ ᱛᱮ ᱛᱩᱢᱫᱟᱜ ᱠᱚ ᱩᱥᱟᱹᱨ ᱛᱮ ᱜᱚᱜ ᱛᱟᱵᱚᱱ ᱯᱮ᱾ ᱚᱱᱛᱮ ᱨᱮ ᱢᱟᱹᱡᱷᱤ ᱦᱟᱲᱟᱢ ᱛᱟᱹᱠᱤᱱ ᱠᱤᱱ ᱫᱩᱲᱩᱵ ᱠᱟᱱᱟ᱾ ᱟᱨ ᱱᱤᱛᱚᱜ ᱠᱚ ᱨᱮᱰᱤᱜ ᱠᱟᱱᱟ᱾ ᱟᱨ ᱱᱟᱭᱠᱮ ᱛᱮ ᱱᱩᱠᱩ ᱠᱤᱱ ᱞᱟᱦᱟᱭᱮᱱᱟ᱾ ᱟᱨ ᱠᱤᱪᱷᱩ ᱠᱚᱲᱟ ᱫᱚ ᱱᱤᱛ ᱦᱚᱸ ᱟᱹᱣᱨᱤ ᱠᱚ ᱦᱮᱡ ᱥᱮᱴᱮᱨᱚᱜᱼᱟ, ᱟᱨ ᱠᱚ ᱥᱮᱴᱮᱨᱚᱜᱼᱟ ᱦᱟᱸᱜ ᱚᱱᱛᱮ ᱡᱟᱦᱮᱨ ᱥᱮᱫ ᱪᱟᱞᱟᱜ ᱤᱭᱟᱹᱛᱮ᱾ ᱞᱟᱦᱟ ᱥᱮᱫ ᱫᱚ ᱱᱟᱭᱠᱮ ᱟᱨ ᱱᱟᱭᱠᱮ ᱥᱟᱶᱛᱮ ᱱᱩᱭ ᱜᱤᱫᱽᱨᱟᱹ ᱡᱟᱦᱟᱸ ᱰᱟᱹᱨᱤ ᱫᱤᱯᱤᱞ ᱠᱚᱲᱟ ᱵᱟᱦᱟᱭ ᱥᱮᱯᱮᱧ ᱠᱟᱫᱟ᱾ ᱛᱟᱭᱚᱢ ᱥᱮᱫ ᱫᱚ ᱠᱚᱲᱟ ᱠᱚ ᱦᱤᱡᱩᱜ ᱠᱟᱱᱟ᱾ ᱟᱨ ᱱᱚᱜᱼᱚᱭ ᱛᱟᱞᱮ ᱡᱟᱦᱮᱨ, ᱟᱨ ᱡᱟᱦᱮᱨ ᱟᱹᱛᱩ ᱠᱷᱚᱡ ᱫᱚ ᱟᱹᱰᱤ ᱫᱚ ᱵᱟᱝ ᱥᱟᱺᱜᱤᱧ ᱛᱟᱞᱮᱭᱟ᱾ ᱱᱚᱜᱼᱚᱭ ᱟᱹᱛᱩ ᱠᱷᱚᱡ ᱫᱚ, ᱟᱹᱛᱩ ᱛᱟᱞᱟ ᱨᱮᱜᱮ ᱡᱟᱦᱮᱨ ᱫᱚ ᱢᱮᱱᱟᱜᱼᱟ᱾ ᱟᱨ ᱞᱟᱦᱟ ᱫᱚ ᱢᱤᱫᱴᱮᱡ ᱵᱷᱤᱰᱤᱭᱳᱧ ᱟᱲᱟᱜ ᱞᱮᱫᱟ, ᱚᱱᱟ ᱵᱷᱤᱰᱤᱭᱳ ᱨᱮ ᱢᱤᱫᱴᱮᱡ ᱫᱟᱨᱮ ᱛᱟᱦᱮᱸ ᱠᱟᱱᱟ ᱡᱟᱦᱮᱨ ᱨᱮᱱᱟᱜ, ᱟᱫᱚ ᱚᱱᱟ ᱡᱟᱦᱮᱨ ᱫᱚ, ᱫᱟᱨᱮ ᱫᱚ ᱛᱷᱚᱲᱟ ᱜᱚᱡ ᱮᱱ ᱛᱟᱞᱮᱭᱟ ᱦᱟᱱᱮ ᱦᱟᱸᱰᱮ, ᱱᱚᱜᱼᱚ ᱱᱚᱰᱮ ᱚᱱᱟ ᱫᱟᱨᱮ ᱫᱚ᱾ ᱟᱫᱚ ᱜᱚᱡ ᱮᱱ ᱠᱷᱟᱹᱛᱤᱨ ᱛᱮ ᱱᱤᱝᱠᱟ ᱜᱮ ᱱᱮᱥ ᱫᱚ ᱟᱹᱰᱤ ᱤᱭᱟᱹ ᱟᱹᱭᱠᱟᱹᱜ ᱠᱟᱱᱟ᱾ ᱟᱨ ᱥᱟᱡᱟᱣ ᱦᱚᱸ ᱵᱟᱝ ᱥᱟᱡᱟᱣ ᱯᱩᱨᱟᱹᱣ ᱠᱟᱱᱟ, ᱥᱟᱡᱟᱣ ᱞᱟᱹᱜᱤᱫ ᱱᱚᱜᱼᱚ ᱱᱚᱰᱮ ᱠᱮᱨᱤ ᱵᱮᱜᱽ ᱛᱮ ᱢᱮᱱᱟᱜᱼᱟ᱾ ᱟᱫᱚ ᱠᱚᱲᱟ ᱠᱚᱦᱚᱸ ᱵᱟᱠᱚ ᱛᱟᱦᱮᱸ ᱠᱟᱱᱟ, ᱚᱱᱟᱛᱮ ᱱᱚᱝᱠᱟ ᱚᱵᱚᱥᱛᱟ᱾ ᱟᱫᱚ ᱱᱤᱛᱚᱜ ᱜᱮ ᱦᱟᱸᱜ ᱥᱟᱡᱟᱣ ᱦᱩᱭᱩᱜᱼᱟ ᱠᱤᱪᱷᱩ ᱠᱷᱚᱱ ᱯᱚᱨ᱾ ᱟᱨ ᱱᱚᱜᱼᱚᱭ ᱱᱤᱛᱚᱜ ᱜᱮ ᱠᱚᱲᱟ ᱠᱚ ᱡᱚᱛᱚ ᱦᱚᱲ ᱞᱮ ᱦᱮᱡ ᱥᱮᱴᱮᱨᱚᱜ ᱠᱟᱱᱟ ᱟᱨ ᱵᱚᱸᱜᱟ ᱵᱩᱨᱩ ᱞᱮ ᱮᱦᱚᱵᱟ᱾ ᱯᱮ ᱧᱮᱞᱮᱫ ᱠᱚᱣᱟ, ᱡᱚᱛᱚ ᱦᱚᱲ ᱜᱮᱠᱚ ᱥᱟᱯᱲᱟᱣ ᱦᱮᱡ ᱠᱟᱱᱟ᱾ ᱟᱨ ᱠᱤᱪᱷᱩ ᱠᱚ ᱠᱚᱲᱟ ᱫᱚ ᱱᱤᱛ ᱦᱚᱸ ᱟᱹᱣᱨᱤ ᱠᱚ ᱥᱮᱴᱮᱨᱚᱜᱼᱟ᱾ ᱟᱹᱛᱩ ᱨᱮᱱᱟᱜ ᱯᱩᱡᱟᱹ ᱛᱟᱦᱮᱱ ᱠᱷᱟᱡ ᱢᱟ ᱛᱟᱦᱮᱱ ᱚᱱᱠᱟ ᱠᱤᱪᱷᱩ ᱠᱤᱪᱷᱩ ᱦᱚᱲ ᱢᱟ ᱛᱟᱭᱚᱢᱚᱜ ᱠᱚ ᱞᱟᱦᱟᱜ ᱟᱠᱚ, ᱱᱤᱝᱠᱟ ᱡᱚᱛᱚ ᱦᱚᱲ ᱟᱹᱛᱩ ᱨᱮᱜᱮ ᱛᱟᱦᱮᱱ ᱜᱮᱭᱟ ᱯᱟᱥᱮᱡ᱾ ᱧᱮᱞᱟᱵᱚᱱ ᱞᱟᱦᱟ ᱥᱮᱫ, ᱧᱮᱞ ᱛᱟᱵᱚᱱ ᱯᱮ ᱟᱞᱮ ᱟᱹᱛᱩ᱾ ᱯᱨᱟᱭ ᱥᱟᱯᱲᱟᱣ ᱦᱚᱸ ᱦᱩᱭ ᱠᱟᱱᱟ, ᱢᱟᱱᱮ ᱮᱱᱟᱱ ᱦᱚᱞᱟ ᱢᱟ ᱠᱚᱲᱟ ᱠᱚᱦᱚᱸ ᱵᱟᱠᱚ ᱦᱤᱡᱩᱜ ᱠᱟᱱ ᱛᱟᱦᱮᱱᱚᱜᱼᱟ᱾ ᱟᱫᱚ ᱱᱤᱛᱚᱜ ᱴᱩᱠ ᱴᱟᱠ ᱱᱚᱛᱮ ᱱᱚᱣᱟ ᱤᱭᱟᱹ ᱠᱚᱧᱰᱷᱟ ᱠᱚ ᱟᱝᱜᱽᱨᱟ ᱦᱚᱸ ᱦᱩᱭᱩᱜᱼᱟ, ᱟᱨ ᱱᱚᱛᱮ ᱥᱟᱡᱟᱣ ᱦᱚᱸ ᱴᱩᱠ ᱴᱟᱠ ᱦᱩᱭᱩᱜᱼᱟ, ᱟᱨ ᱠᱟᱹᱢᱤ ᱦᱚᱨᱟ ᱦᱚᱸ ᱞᱟᱦᱟ ᱤᱫᱤ ᱦᱩᱭᱩᱜᱼᱟ᱾ ᱫᱟᱨᱮ ᱵᱟᱹᱱᱩᱜ ᱛᱮ ᱛᱮᱦᱮᱧ ᱱᱮᱥ ᱟᱹᱰᱤ ᱢᱟᱱᱮ ᱯᱷᱟᱸᱠᱟ ᱯᱷᱟᱸᱠᱟ ᱵᱩᱡᱷᱟᱹᱜ ᱠᱟᱱᱟ, ᱢᱚᱡᱽ ᱵᱟᱝ ᱵᱩᱡᱷᱟᱹᱜ ᱠᱟᱱᱟ, ᱡᱟᱭᱜᱟ ᱦᱚᱸ ᱢᱚᱡᱽ ᱵᱟᱝ ᱧᱮᱞᱚᱜ ᱠᱟᱱᱟ᱾ ᱛᱚ ᱪᱮᱥᱴᱟᱭᱟᱞᱮ ᱢᱚᱡᱽ ᱛᱮ ᱵᱷᱟᱞᱚ ᱧᱚᱜ ᱛᱮ ᱵᱟᱨᱭᱟ ᱯᱮᱭᱟ ᱫᱟᱨᱮ ᱨᱚᱦᱚᱭ ᱦᱩᱭᱩᱜᱼᱟ᱾ ᱡᱟᱦᱮᱨ ᱨᱮᱫᱚ ᱚᱵᱚᱥᱥᱳᱭ ᱫᱟᱨᱮ ᱨᱚᱦᱚᱭ ᱫᱚ ᱫᱚᱨᱠᱟᱨ ᱠᱟᱱ ᱜᱮᱭᱟ᱾ ᱛᱚ ᱡᱟᱭᱦᱳᱠ, ᱱᱚᱣᱟ ᱫᱚ ᱟᱞᱮᱭᱟᱜ ᱵᱷᱩᱞ ᱠᱟᱱᱟ᱾ ᱟᱯᱮ ᱴᱷᱮᱡ ᱠᱷᱚᱡ ᱤᱠᱟᱹ ᱞᱮ ᱠᱷᱚᱡᱚᱜ ᱠᱟᱱᱟ, ᱡᱮᱱᱚ ᱩᱥᱟᱹᱨᱟ ᱛᱮ ᱫᱟᱨᱮ ᱞᱮ ᱨᱚᱦᱚᱭ ᱫᱟᱲᱮᱜ᱾ ᱱᱟᱭᱠᱮ ᱵᱟᱵᱟ ᱴᱷᱤᱞᱤ ᱟᱛᱮ ᱫᱟᱜ ᱮ ᱟᱹᱜᱩ ᱠᱮᱫᱟ ᱟᱨ ᱟᱞᱮᱭᱟᱜ ᱠᱟᱹᱢᱤ ᱦᱚᱨᱟ ᱱᱚᱜᱼᱚᱭ ᱯᱮ ᱧᱮᱞᱮᱫ ᱠᱟᱱ ᱛᱟᱞᱮᱭᱟ᱾ ᱛᱚ ᱵᱟᱦᱟ ᱵᱚᱸᱜᱟ ᱨᱮ ᱵᱟᱦᱟ ᱵᱟᱹᱧ ᱧᱮᱞ ᱦᱚᱪᱚ ᱯᱮᱭᱟ, ᱛᱟ ᱛᱚ ᱦᱩᱭᱩᱜᱼᱟ᱾ ᱛᱚ ᱟᱯᱮ ᱥᱮᱫ ᱫᱚ ᱪᱮᱫ ᱠᱚ ᱵᱟᱦᱟ ᱠᱚ ᱵᱟᱦᱟ ᱵᱚᱸᱜᱟᱭᱟ? ᱵᱟᱦᱟ ᱵᱚᱸᱜᱟ ᱨᱮ ᱵᱚᱞᱛᱮ ᱡᱚᱛᱚ ᱞᱮᱠᱟᱱ ᱵᱟᱦᱟ ᱜᱮ ᱪᱟᱞᱟᱜᱼᱟ, ᱛᱚᱵᱮ ᱚᱠᱟ ᱮᱨᱤᱭᱟ ᱨᱮ ᱪᱮᱫ ᱞᱮᱠᱟᱱ ᱵᱟᱦᱟ, ᱚᱠᱟ ᱠᱚ ᱡᱟᱹᱥᱛᱤ ᱧᱟᱢᱚᱜᱼᱟ, ᱚᱱᱟ ᱜᱮ ᱡᱟᱹᱥᱛᱤ ᱵᱚᱱ ᱵᱟᱦᱟᱭᱟ᱾ ᱛᱚ ᱟᱞᱮ ᱫᱚ ᱵᱤᱥᱮᱥ ᱠᱚᱨᱮ ᱫᱚ ᱥᱟᱨᱡᱚᱢ ᱵᱟᱦᱟ, ᱥᱟᱨᱡᱚᱢ ᱵᱟᱦᱟ ᱫᱚ ᱡᱟᱦᱮᱨ ᱛᱷᱟᱱ ᱨᱮ ᱞᱟᱹᱠᱛᱤᱜ ᱜᱮᱭᱟ ᱟᱨ ᱛᱟᱦᱮᱱ ᱫᱚᱨᱠᱟᱨ᱾ ᱛᱚ ᱟᱞᱮ ᱟᱹᱛᱩ ᱨᱮᱫᱚ ᱥᱮᱨᱚᱠᱚᱢ ᱵᱟᱹᱱᱩᱜᱼᱟ ᱡᱟᱦᱮᱨ, ᱢᱟᱱᱮ ᱥᱟᱨᱡᱚᱢ ᱫᱟᱨᱮ ᱜᱮ ᱵᱚᱞᱮ ᱵᱟᱹᱱᱩᱜᱼᱟ᱾ ᱛᱚ ᱮᱴᱟᱜ ᱟᱹᱛᱩ ᱠᱷᱚᱡ ᱟᱞᱮ ᱫᱚᱞᱮ ᱥᱮᱸᱫᱽᱨᱟ ᱧᱟᱢ ᱟᱹᱜᱩᱭᱟ ᱟᱨ ᱞᱮ ᱤᱭᱟᱹ᱾ ᱟᱫᱚ ᱱᱚᱜᱼᱚᱭ ᱟᱞᱮᱭᱟᱜ ᱵᱟᱦᱟ ᱵᱚᱸᱜᱟ ᱨᱮᱱᱟᱜ ᱵᱟᱦᱟ ᱠᱚ, ᱱᱚᱣᱟ ᱫᱚ ᱯᱮ ᱧᱮᱞ ᱠᱟᱜ ᱜᱮᱭᱟ ᱦᱳᱭᱛᱳ, ᱟᱹᱛᱩ ᱚᱲᱟᱜ ᱜᱚᱴᱟ ᱜᱮ ᱧᱟᱢᱚᱜᱼᱟ᱾ ᱱᱚᱣᱟ ᱫᱚ ᱵᱟᱹᱨᱱᱤ ᱵᱟᱦᱟ᱾ ᱟᱨ ᱱᱚᱜᱼᱚᱭ ᱥᱟᱨᱡᱚᱢ ᱵᱟᱦᱟ ᱵᱟᱝ ᱵᱟᱦᱟ ᱩᱛᱟᱹᱨ ᱠᱟᱱᱟ, ᱡᱟᱜᱮ ᱡᱟᱦᱟᱸ ᱞᱮᱠᱟ ᱧᱟᱢᱚᱜ ᱚᱱᱟ ᱦᱚᱸ ᱮᱴᱟᱜ ᱟᱹᱛᱩ ᱠᱷᱚᱡ ᱢᱮᱱᱮᱡᱽ ᱠᱟᱛᱮ ᱟᱹᱜᱩ ᱦᱩᱭ ᱠᱟᱱᱟ᱾ ᱟᱨ ᱱᱚᱜᱼᱚᱭ ᱱᱚᱣᱟ ᱫᱚ ᱧᱮᱞ ᱞᱟᱹᱭ ᱯᱮ, ᱱᱚᱣᱟ ᱪᱮᱫ ᱦᱩᱭ ᱫᱟᱲᱮᱭᱟᱜᱼᱟ? ᱱᱚᱣᱟ ᱫᱚ ᱢᱟᱛᱠᱚᱢ ᱵᱟᱦᱟ᱾ ᱢᱩᱨᱩᱫ ᱫᱚ ᱵᱟᱝ᱾ ᱦᱮᱸ, ᱢᱟᱛᱠᱚᱢ ᱱᱤᱛ ᱦᱚᱸ ᱵᱟᱝ ᱵᱟᱦᱟᱣ ᱠᱟᱱᱟ, ᱢᱟᱱᱮ ᱯᱷᱩᱴᱟᱹᱜ ᱠᱟᱱᱟ, ᱡᱮᱦᱮᱛᱩ ᱤᱱᱟᱹ ᱠᱚᱛᱮ ᱜᱮ ᱠᱟᱹᱢᱤ ᱪᱟᱞᱟᱣ ᱦᱩᱭᱩᱜ ᱠᱟᱱᱟ᱾ ᱟᱫᱚ ᱢᱟᱛᱠᱚᱢ ᱵᱟᱦᱟ, ᱟᱯᱮ ᱥᱮᱫ ᱫᱚ ᱪᱮᱫ ᱠᱚ ᱧᱟᱢᱚᱜᱼᱟ? ᱪᱮᱫ ᱨᱮ ᱪᱷᱚᱵᱤ ᱠᱟᱛᱮ ᱠᱩᱞ ᱯᱮ, ᱧᱮᱞᱟᱞᱮ, ᱟᱞᱮ ᱦᱚᱸ ᱟᱯᱮ ᱦᱚᱸᱞᱮ ᱧᱮᱞ ᱦᱚᱪᱚ ᱠᱮᱫ ᱯᱮᱭᱟ᱾ ᱟᱨ ᱟᱯᱮ ᱥᱮᱱᱟᱜ ᱵᱟᱦᱟ ᱵᱚᱸᱜᱟ ᱪᱮᱫ ᱞᱮᱠᱟ ᱦᱩᱭᱩᱜ ᱠᱟᱱᱟ, ᱚᱱᱟ ᱦᱚᱸᱯᱮ ᱥᱮᱭᱟᱨ᱾ ᱟᱞᱮᱭᱟᱜ ᱦᱟᱱᱟ ᱱᱟᱰᱮ ᱢᱤᱫᱴᱮᱱ ᱰᱨᱟᱢ ᱢᱮᱱᱟᱜᱼᱟ, ᱚᱱᱟ ᱞᱟᱝ ᱟᱹᱜᱩᱭ ᱫᱟᱞᱟᱝ᱾ ᱛᱚ ᱥᱚᱲᱮ ᱦᱩᱭᱩᱜᱼᱟ, ᱦᱟᱸᱰᱮᱱᱟᱜ ᱯᱩᱡᱟᱹ ᱫᱚ ᱦᱩᱭᱱᱟ᱾ ᱦᱟᱱᱮ ᱦᱟᱸᱰᱮ ᱡᱟᱦᱮᱨ ᱫᱚ ᱡᱟᱦᱮᱨ ᱠᱷᱚᱡ ᱦᱚᱸ ᱱᱚᱛᱮ ᱨᱮ ᱩᱞ ᱫᱟᱨᱮ ᱵᱩᱴᱟᱹ ᱨᱮ ᱥᱚᱲᱮ ᱦᱩᱭᱩᱜ ᱠᱟᱱᱟ, ᱰᱨᱟᱢ ᱠᱚ ᱦᱩᱭ ᱠᱟᱱᱟ ᱟᱨ ᱵᱟᱹᱞᱴᱤᱱ ᱠᱚ ᱱᱚᱜᱼᱚᱭ᱾ ᱟᱨ ᱱᱚᱣᱟ ᱫᱚ ᱞᱟᱦᱟ ᱞᱮ ᱪᱩᱞᱦᱟᱹ ᱞᱮᱫᱟ, ᱚᱸᱰᱮ ᱱᱚᱛᱮ ᱨᱮᱜᱮ ᱜᱚᱴ ᱦᱩᱭ ᱞᱮᱱᱟ ᱥᱚᱨᱦᱟᱭ ᱨᱮᱱᱟᱜ᱾ ᱟᱨ ᱦᱟᱱᱮ ᱦᱟᱱᱛᱮ ᱨᱮ ᱢᱟᱨᱥᱟᱞ ᱨᱮᱱᱟᱜ ᱢᱩᱠ ᱢᱮᱱᱟᱜᱼᱟ ᱚᱸᱰᱮ, ᱛᱚ ᱚᱱᱟ ᱢᱟᱨᱥᱟᱞ ᱨᱮᱱᱟᱜ ᱢᱩᱠ ᱠᱷᱚᱡ ᱜᱮ ᱫᱟᱜ ᱫᱚᱞᱮ ᱦᱟᱛᱟ, ᱚᱱᱟᱛᱮ ᱥᱩᱵᱤᱫᱷᱟ ᱱᱮᱛᱟᱨ ᱫᱚ ᱟᱹᱰᱤ ᱛᱮᱫ ᱫᱚ ᱵᱟᱝ ᱜᱮᱢᱮᱨ ᱦᱩᱭᱩᱜ ᱠᱟᱱᱟ᱾ ᱥᱤᱢ ᱠᱚ ᱠᱩᱴᱟᱹᱢ ᱠᱚ ᱮᱦᱚᱵ ᱮᱱᱟ, ᱵᱟᱝ ᱞᱟᱜᱟᱜᱼᱟ ᱡᱟᱹᱱᱤᱡ ᱤᱭᱟᱹ ᱫᱚ, ᱠᱚᱨᱟᱣ ᱞᱮᱠᱷᱟᱡ ᱟᱨᱦᱚᱸ ᱵᱟᱝ ᱩᱰᱩᱠᱚᱜᱼᱟ᱾ ᱟᱨ ᱱᱚᱸᱰᱮ ᱠᱷᱚᱡ ᱜᱮ ᱩᱰᱩᱠᱚᱜ ᱜᱮᱭᱟ ᱥᱮ? ᱫᱟᱜ ᱦᱟᱛ ᱦᱩᱭᱩᱜᱼᱟ᱾ ᱟᱨ ᱱᱚᱜᱼᱚ ᱱᱟ ᱠᱚᱨᱮ ᱰᱨᱟᱢ ᱠᱚᱨᱮ ᱯᱮᱨᱮᱡ ᱠᱟᱜ ᱦᱩᱭᱩᱜᱼᱟ, ᱯᱚᱨᱮᱛᱮ ᱫᱟᱜ ᱨᱮᱱᱟᱜ ᱚᱥᱩᱵᱤᱫᱷᱟ ᱡᱮᱱᱚ ᱵᱟᱝ ᱦᱩᱭᱩᱜ᱾ ᱟᱨ ᱱᱚᱛᱮ ᱥᱟᱦᱟᱱ ᱠᱚᱦᱚᱸ ᱟᱹᱜᱩ ᱨᱮᱰᱤ ᱦᱩᱭᱩᱜ ᱠᱟᱱᱟ᱾ ᱱᱚᱛᱮ ᱨᱮ ᱥᱤᱢ ᱠᱚᱠᱚ ᱜᱮᱫ ᱮᱫ ᱠᱚᱣᱟ᱾ ᱱᱚᱜᱼᱚᱭ ᱮᱦᱚᱵ ᱠᱮᱫᱟᱞᱮ ᱥᱳᱲᱮ᱾ ᱥᱳᱲᱮ ᱞᱮ ᱮᱦᱚᱵ ᱠᱮᱫᱟ, ᱱᱚᱜᱼᱚᱭ ᱵᱟᱦᱟ ᱵᱚᱸᱜᱟ ᱨᱮᱱᱟᱜ ᱥᱳᱲᱮ᱾ ᱟᱨ ᱦᱟᱱᱮ ᱦᱟᱱᱛᱮ ᱠᱚ ᱦᱮᱡ ᱟᱹᱜᱩ ᱦᱩᱭ ᱠᱟᱱᱟ ᱴᱤᱯᱤᱱᱚᱜ ᱞᱟᱹᱜᱤᱫ ᱠᱷᱟᱹᱡᱟᱹᱲᱤ ᱠᱤ ᱚᱱᱠᱟ᱾ ᱟᱨ ᱡᱤᱞ ᱠᱚᱦᱚᱸ ᱚᱱᱛᱮ ᱨᱮᱜᱮ ᱜᱮᱫ ᱢᱮᱱᱟᱜᱼᱟ᱾ ᱛᱚ ᱚᱥᱩᱵᱤᱫᱷᱟ ᱵᱩᱡᱷᱟᱹᱜ ᱠᱟᱱᱟ, ᱥᱤᱛᱩᱝ ᱨᱮᱦᱚᱸ ᱢᱮᱱᱟᱜᱼᱟ, ᱟᱨ ᱥᱤᱛᱩᱝ ᱛᱮ, ᱥᱤᱛᱩᱝ ᱛᱮ ᱟᱹᱰᱤ ᱜᱚᱨᱚᱢ ᱜᱮ ᱵᱩᱡᱷᱟᱹᱜ ᱠᱟᱱᱟ᱾ ᱟᱨ ᱱᱚᱜᱼᱚᱭ ᱯᱨᱟᱭ ᱱᱚᱜᱼᱚᱭ ᱦᱟᱸᱜ ᱤᱥᱤᱱ ᱦᱤᱡᱩᱜ ᱠᱟᱱᱟ ᱡᱤᱞ᱾ ᱞᱟᱦᱟᱨᱮ ᱩᱛᱩ ᱴᱷᱤᱠ ᱫᱟᱞᱮ, ᱛᱟᱨᱯᱚᱨᱮ ᱱᱟᱦᱟᱜ ᱩᱰᱩᱠ ᱠᱟᱛᱮ ᱫᱟᱠᱟ ᱦᱩᱭᱩᱜᱼᱟ, ᱛᱚᱵᱮ ᱥᱳᱲᱮ ᱵᱮᱱᱟᱜᱼᱟ᱾ ᱥᱳᱲᱮ ᱠᱚᱦᱚᱸ ᱤᱥᱤᱱ ᱵᱟᱲᱟᱭᱮᱱᱟ᱾ ᱟᱨ ᱱᱚᱜᱼᱚ ᱱᱚᱛᱮ ᱨᱮ ᱪᱩᱞᱦᱟᱹ ᱢᱮᱱᱟᱜᱼᱟ ᱛᱚ, ᱥᱮᱸᱜᱮᱞ ᱠᱚᱦᱚᱸ ᱤᱭᱟᱹᱜ ᱠᱟᱱᱟ᱾ ᱟᱨ ᱦᱟᱱᱛᱮ ᱨᱮ ᱠᱚᱲᱟ ᱠᱚᱠᱚ ᱧᱩ ᱵᱟᱲᱟᱭᱮᱫᱟ ᱛᱷᱚᱲᱟ, ᱟᱨ ᱨᱟᱹᱥᱠᱟᱹᱜ ᱠᱟᱱᱟ ᱠᱚ᱾ ᱟᱨ ᱴᱤᱯᱤᱱ ᱢᱟᱱᱮ ᱠᱟᱴᱨᱟ ᱥᱩ ᱠᱚ, ᱟᱨ ᱱᱚᱜᱼᱚᱭ ᱜᱷᱟᱱᱴᱟᱭᱮᱫ ᱠᱟᱱ ᱛᱟᱹᱞᱤᱧᱟ᱾ ᱟᱨ ᱠᱤᱪᱷᱩ ᱠᱷᱚᱱ ᱯᱚᱨ ᱠᱷᱟᱡ ᱜᱮ ᱮᱱᱮᱡᱚᱜ ᱟᱠᱚ ᱟᱞᱮ ᱱᱚᱣᱟ ᱟᱛᱳ ᱠᱩᱲᱤ ᱠᱚ, ᱢᱟᱹᱭ ᱵᱟᱹᱵᱩ ᱛᱟᱠᱚ᱾ ᱟᱨ ᱮᱱᱮᱡᱚᱜ ᱞᱟᱦᱟᱨᱮ ᱥᱳᱲᱮ ᱡᱚᱢ, ᱚᱠᱚᱭ ᱯᱮ ᱥᱩᱨ ᱨᱮ ᱦᱮᱱᱟᱜ ᱯᱮ ᱠᱷᱟᱡ ᱦᱤᱡᱩᱜ ᱯᱮ ᱡᱚᱡᱚᱢ᱾